ᱥᱟᱹᱜᱩᱱ ᱡᱚᱦᱟᱨ᱾ ᱤᱧ ᱨᱚᱢᱮᱥ ᱥᱚᱨᱮᱱ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱥᱟᱞᱠᱩᱰᱟᱹᱦᱤ ᱟᱹᱛᱩ ᱨᱮ ᱯᱟᱹᱨᱤᱥ ᱯᱟᱹᱨᱤᱥ ᱠᱤᱱ ᱵᱟᱯᱞᱟ ᱠᱮᱫ ᱠᱤᱱ ᱠᱚ ᱠᱷᱟᱹᱛᱤᱨ ᱢᱟᱹᱡᱷᱤ ᱥᱟᱶᱛᱮ ᱴᱚᱞᱟ ᱨᱤᱱ 10ᱴᱤ ᱚᱲᱟᱜ ᱨᱤᱱ ᱦᱚᱲ ᱠᱚ ᱱᱤᱢ ᱰᱷᱟᱹᱨᱣᱟᱹ ᱟᱫ ᱠᱚᱣᱟ, ᱵᱟᱛᱚ ᱵᱟᱨᱚᱱ ᱠᱮᱫ ᱠᱚᱣᱟ ᱠᱚ᱾ ᱛᱚ ᱱᱚᱣᱟ ᱯᱩᱨᱟᱹ ᱜᱷᱚᱴᱚᱱᱟᱧ ᱞᱟᱹᱭ ᱟᱵᱚᱱᱟ᱾ ᱱᱚᱣᱟ ᱯᱩᱨᱟᱹ ᱜᱷᱚᱴᱚᱱᱟ ᱢᱟᱲᱟᱝ ᱤᱧ ᱱᱮᱦᱚᱨ ᱯᱮᱭᱟ, ᱚᱠᱚᱭ ᱠᱚ ᱪᱮᱱᱮᱞ ᱵᱟᱯᱮ ᱥᱟᱵᱥᱠᱨᱟᱭᱤᱵ ᱟᱠᱟᱫ ᱮᱱᱠᱷᱟᱱ ᱞᱚᱜᱚᱱ ᱛᱮ ᱞᱚᱜᱚᱱ ᱥᱟᱵᱥᱠᱨᱟᱭᱤᱵ ᱠᱟᱜ ᱯᱮ ᱟᱨ ᱵᱮᱞ ᱟᱭᱠᱚᱱ ᱦᱚᱸ ᱫᱟᱵᱟᱣ ᱛᱚᱨᱟ ᱠᱟᱜ ᱯᱮ, ᱛᱟᱠᱤ ᱵᱷᱤᱰᱤᱭᱳ ᱞᱮ ᱟᱯᱞᱳᱰ ᱠᱮᱫ ᱠᱷᱟᱱ ᱡᱚᱛᱚ ᱠᱷᱚᱱ ᱢᱟᱲᱟᱝ ᱨᱮ ᱟᱯᱮ ᱯᱮ ᱧᱮᱞ ᱫᱟᱲᱮᱭᱟᱜᱼᱟ᱾ ᱛᱚ ᱜᱷᱚᱴᱚᱱᱟ ᱱᱚᱣᱟ ᱥᱟᱞᱠᱩᱰᱟᱹᱦᱤ ᱟᱹᱛᱩ, ᱜᱷᱚᱥᱤᱯᱩᱨᱟ ᱛᱷᱟᱱᱟ, ᱠᱮᱱᱫᱩᱡᱷᱚᱨ ᱰᱤᱥᱴᱨᱤᱠᱴ, ᱳᱰᱤᱥᱟ ᱯᱚᱱᱚᱛ ᱨᱮ ᱥᱟᱞᱠᱩᱰᱟᱹᱦᱤ ᱟᱹᱛᱩ ᱨᱤᱱ ᱠᱚᱲᱟ ᱥᱩᱱᱟᱹᱨᱟᱢ ᱴᱩᱰᱩ ᱟᱨ ᱢᱮᱞᱟᱬ ᱟᱹᱛᱩ ᱨᱤᱱ ᱠᱩᱲᱤ ᱵᱮᱝᱜᱚᱞᱤ ᱴᱩᱰᱩ ᱟᱹᱠᱤᱱ ᱵᱷᱤᱛᱤᱨ ᱨᱮ ᱫᱩᱯᱩᱞᱟᱹᱲ ᱥᱟᱹᱜᱟᱹᱭ ᱦᱩᱭᱮᱱᱟ ᱟᱨ ᱟᱹᱠᱤᱱ ᱠᱤᱱ ᱧᱟᱯᱟᱢᱮᱱᱟ 9 ᱛᱟᱹᱨᱤᱠᱷ ᱦᱤᱞᱳᱜ ᱥᱤᱫᱷᱟᱹ ᱥᱟᱞᱠᱩᱰᱟᱹᱦᱤ ᱟᱹᱛᱩ ᱨᱤᱱ ᱢᱟᱹᱡᱷᱤ ᱚᱲᱟᱜ ᱠᱤᱱ ᱥᱮᱴᱮᱨᱮᱱᱟ᱾ ᱚᱱᱟ ᱥᱚᱸᱜᱮ ᱥᱚᱸᱜᱮ ᱴᱚᱞᱟ ᱨᱤᱱ ᱦᱚᱲ ᱠᱚ ᱡᱟᱣᱨᱟᱭᱮᱱᱟ᱾ ᱡᱟᱣᱨᱟᱭᱮᱱ ᱯᱚᱨᱮ ᱱᱚᱣᱟ ᱠᱚ ᱵᱤᱪᱟᱹᱨ ᱠᱮᱜᱼᱟ, ᱫᱚ ᱵᱟᱝᱟ, ᱟᱵᱚ ᱯᱟᱹᱨᱤᱥ ᱯᱟᱹᱨᱤᱥ ᱵᱷᱤᱛᱤᱨ ᱨᱮ ᱵᱟᱯᱞᱟ ᱫᱚ ᱵᱟᱭ ᱦᱩᱭ ᱫᱟᱲᱮᱭᱟᱜᱼᱟ ᱟᱨ ᱱᱩᱠᱤᱱ ᱫᱚᱵᱚ ᱪᱷᱟᱲᱟ ᱪᱷᱟᱲᱤ ᱠᱤᱱᱟ ᱢᱮᱱᱛᱮ᱾ ᱟᱨ ᱱᱚᱣᱟ ᱠᱟᱛᱷᱟ ᱨᱮ ᱠᱚᱲᱟ ᱠᱩᱲᱤ ᱥᱟᱶᱛᱮ ᱢᱟᱹᱡᱷᱤ ᱠᱚ ᱡᱮᱛᱮ ᱠᱚ ᱨᱟᱹᱡᱤᱭᱮᱱᱟ ᱟᱨ ᱢᱤᱫᱴᱮᱱ ᱨᱟᱹᱡᱤᱱᱟᱢᱟ ᱦᱚᱸᱠᱚ ᱚᱞ ᱠᱮᱜᱼᱟ᱾ ᱚᱱᱟ ᱯᱚᱨᱮ ᱠᱩᱲᱤ ᱤᱫᱤ ᱠᱟᱛᱮᱫ ᱢᱮᱞᱟᱬ ᱠᱚ ᱥᱮᱱ ᱮᱱᱟ᱾ ᱢᱮᱞᱟᱬ ᱠᱚ ᱥᱮᱱ ᱮᱱ ᱠᱷᱟᱱ ᱢᱮᱞᱟᱬ ᱨᱤᱱ ᱢᱟᱹᱡᱷᱤ ᱵᱟᱵᱟᱭ ᱢᱮᱛᱟᱫ ᱠᱚᱣᱟ, "ᱵᱟᱝᱟ, ᱱᱚᱣᱟ ᱫᱚ ᱟᱞᱮ ᱮᱨᱤᱭᱟ ᱨᱮ ᱪᱟᱹᱞᱩᱜ ᱠᱟᱱᱟ ᱟᱨ ᱟᱯᱮ ᱦᱚᱸ ᱱᱚᱣᱟ ᱪᱟᱹᱞᱩᱭ ᱯᱮ" ᱢᱮᱱᱛᱮ᱾ ᱚᱱᱟ ᱯᱚᱨᱮ ᱵᱷᱤᱛᱨᱤᱭᱟᱹ ᱯᱷᱳᱱ ᱯᱷᱟᱱ ᱠᱟᱛᱷᱟ ᱠᱟᱛᱮᱫ ᱢᱟᱹᱡᱷᱤ ᱵᱟᱵᱟ ᱵᱟ ᱥᱟᱞᱠᱩᱰᱟᱹᱦᱤ ᱟᱹᱛᱩ ᱨᱤᱱ ᱢᱟᱹᱡᱷᱤ ᱵᱟᱵᱟ ᱱᱩᱠᱤᱱ ᱠᱚᱲᱟ ᱠᱚ ᱡᱟᱸᱜᱟ ᱫᱟᱜ ᱮ ᱟᱹᱨᱩᱵ ᱠᱮᱫ ᱠᱤᱱᱟ, ᱛᱟ ᱢᱟᱱᱮ ᱟᱫᱷᱟ ᱵᱟᱯᱞᱟᱭ ᱪᱟᱵᱟ ᱠᱮᱜᱼᱟ᱾ ᱱᱚᱣᱟ ᱠᱷᱚᱵᱚᱨ ᱥᱮᱴᱮᱨᱮᱱᱟ ᱚᱱᱟ ᱢᱩᱠᱟᱹᱢ ᱨᱤᱱ ᱯᱟᱨᱜᱟᱱᱟ ᱵᱟᱵᱟ ᱠᱚᱴᱷᱮᱱ᱾ ᱚᱱᱟ ᱛᱟᱭᱚᱢ ᱥᱚᱸᱜᱮ ᱥᱚᱸᱜᱮ ᱯᱟᱨᱜᱟᱱᱟ ᱵᱟᱵᱟ ᱠᱚ ᱢᱤᱫᱴᱮᱡ ᱫᱩᱯᱲᱩᱵ ᱦᱩᱭᱱᱟ᱾ ᱫᱚ ᱚᱠᱟ ᱞᱮᱠᱟᱨᱮ ᱱᱩᱠᱤᱱ ᱯᱟᱹᱨᱤᱥ ᱯᱟᱹᱨᱤᱥ ᱵᱟᱯᱞᱟ ᱠᱮᱫ ᱠᱤᱱᱟ ᱢᱮᱱᱛᱮ᱾ ᱛᱚ ᱚᱱᱟ ᱤᱫᱤ ᱠᱟᱛᱮᱫ 12 ᱛᱟᱹᱨᱤᱠᱷ ᱦᱤᱞᱳᱜ ᱥᱟᱞᱠᱩᱰᱟᱹᱦᱤ ᱟᱹᱛᱩ ᱨᱮ ᱫᱩᱯᱲᱩᱵ ᱦᱩᱭ ᱞᱮᱱᱟ᱾ ᱚᱱᱟᱨᱮ ᱚᱱᱟ ᱢᱩᱠᱟᱹᱢ ᱨᱤᱱ ᱯᱟᱨᱜᱟᱱᱟ ᱠᱚᱠᱚ ᱥᱮᱴᱮᱨ ᱞᱮᱱᱟ ᱚᱱᱟ ᱫᱩᱯᱲᱩᱵ ᱨᱮ᱾ ᱟᱨ ᱚᱱᱟ ᱫᱩᱯᱲᱩᱵ ᱨᱮ ᱱᱚᱣᱟ ᱜᱮᱠᱚ ᱥᱟᱞᱟ ᱛᱚᱞᱟ ᱢᱟᱢᱞᱟ ᱠᱮᱜᱼᱟ ᱫᱚ ᱟᱵᱚ ᱥᱟᱱᱛᱟᱲ ᱵᱷᱤᱛᱤᱨ ᱨᱮᱫᱚ ᱯᱟᱹᱨᱤᱥ ᱯᱟᱹᱨᱤᱥ ᱵᱷᱤᱛᱤᱨ ᱨᱮ ᱵᱟᱯᱞᱟ ᱵᱟᱭ ᱦᱩᱭ ᱫᱟᱲᱮᱭᱟᱜᱼᱟ᱾ ᱟᱨ ᱱᱚᱣᱟ ᱟᱫᱷᱟ ᱵᱟᱯᱞᱟ ᱠᱟᱹᱢᱤ ᱡᱟᱦᱟᱸᱭ ᱪᱷᱤᱸᱰᱟᱹᱣ ᱟᱠᱟᱫ ᱱᱩᱭ ᱢᱟᱹᱡᱷᱤ ᱵᱟᱵᱟ, ᱟᱨ ᱢᱟᱹᱡᱷᱤ ᱵᱟᱵᱟ ᱠᱚ ᱜᱚᱲᱚ ᱥᱚᱦᱚᱫ ᱟᱫᱮ ᱩᱱᱠᱩ 10 ᱡᱚᱱ, ᱩᱱᱠᱩ ᱟᱨ ᱩᱱᱤ ᱥᱩᱱᱟᱹᱨᱟᱢ ᱴᱩᱰᱩ, ᱱᱩᱠᱩ ᱡᱮᱛᱮ ᱠᱚ ᱱᱤᱢ ᱰᱷᱟᱹᱨᱣᱟᱹ ᱟᱫ ᱠᱚᱣᱟ ᱵᱟ ᱵᱟᱨᱚᱱ ᱠᱮᱫ ᱠᱚᱣᱟ ᱠᱚ᱾ ᱛᱚ ᱱᱚᱣᱟ ᱫᱩᱯᱲᱩᱵ ᱪᱮᱫ ᱞᱮᱠᱟ ᱦᱩᱭ ᱞᱮᱱᱟ ᱟᱨ ᱱᱚᱣᱟ ᱫᱩᱯᱲᱩᱵ ᱨᱮ ᱪᱮᱫ ᱞᱮᱠᱟ ᱠᱚ ᱨᱟᱭ ᱠᱮᱜᱼᱟ, ᱫᱮᱞᱟ ᱵᱚᱱ ᱵᱟᱲᱟᱭᱟ ᱢᱟᱹᱨᱥᱟᱹᱯᱟᱲ ᱢᱩᱠᱟᱹᱢ ᱨᱤᱱ ᱯᱟᱨᱜᱟᱱᱟ ᱵᱟᱵᱟ ᱥᱤᱝᱨᱟᱹᱭ ᱢᱩᱨᱢᱩ ᱛᱤᱠᱤᱱ ᱴᱷᱮᱱ ᱠᱷᱚᱱ᱾ ᱢᱟᱹᱨᱥᱟᱹᱯᱟᱲ ᱢᱩᱠᱟᱹᱢ, ᱴᱤᱠᱨᱟᱹ ᱢᱩᱠᱟᱹᱢ ᱟᱨ ᱡᱷᱟᱲᱮᱥᱚᱨ ᱢᱩᱠᱟᱹᱢ, ᱱᱩᱠᱩ ᱠᱚ ᱫᱩᱲᱩᱵ ᱢᱤᱫ ᱯᱟᱱᱛᱮ ᱢᱤᱫ ᱮᱱᱟ᱾ ᱮᱱᱠᱷᱟᱱ ᱱᱚᱣᱟ ᱠᱚ ᱩᱭᱦᱟᱹᱨ ᱠᱮᱜᱼᱟ, ᱯᱤᱲᱦᱤ ᱯᱤᱲᱦᱤ ᱨᱮᱭᱟᱝ ᱡᱟᱦᱟᱸ ᱠᱚ ᱢᱮᱛᱟᱜᱟᱜᱼᱟ ᱵᱤᱱᱛᱤ ᱛᱮ ᱠᱷᱚᱫᱟ ᱟᱠᱟᱱ, ᱡᱟᱦᱟᱸ ᱵᱟᱝ ᱵᱚᱱ ᱢᱮᱛᱟᱜᱟᱜᱼᱟ ᱵᱤᱱᱛᱤ᱾ ᱵᱟᱠᱷᱟᱱ ᱨᱮ ᱢᱮᱱᱟᱜᱼᱟ ᱡᱮ ᱵᱟᱝᱟ ᱡᱟᱹᱛᱤ ᱡᱟᱹᱛᱤ ᱡᱮ ᱵᱟ ᱯᱟᱹᱨᱤᱥ ᱯᱟᱹᱨᱤᱥ ᱫᱚ ᱵᱟᱵᱚᱱ ᱟᱱᱟᱱᱤᱭᱟ ᱢᱮᱱᱛᱮ᱾ ᱚᱱᱟ ᱯᱟᱹᱨᱤᱥ ᱯᱟᱹᱨᱤᱥ ᱟᱱᱟᱱᱤᱭᱟᱹ ᱫᱚ ᱢᱟᱱᱟ ᱜᱮᱭᱟ ᱢᱮᱱᱛᱮ ᱵᱟᱵᱚᱱ ᱟᱱᱟᱱᱤᱭᱟᱹᱜᱼᱟ᱾ ᱱᱤᱥ ᱯᱩᱛᱷᱤ ᱞᱤᱫᱤ ᱜᱮ ᱵᱟᱝ ᱞᱮ ᱡᱮᱛᱮ ᱞᱮ ᱴᱷᱟᱹᱣᱠᱟᱹ ᱠᱮᱜᱼᱟ ᱡᱮ ᱵᱟᱝ ᱱᱩᱭ ᱵᱚᱱ ᱮᱢ ᱨᱩᱣᱟᱹᱲᱟᱭᱟ᱾ ᱦᱚᱞᱟ ᱛᱮ ᱯᱷᱩᱨᱞᱟᱹᱭ ᱢᱟᱨᱰᱤ ᱫᱚᱞᱮ ᱡᱟᱦᱟᱸ ᱵᱟᱝ ᱠᱚ ᱢᱮᱛᱟᱣ ᱠᱟᱱᱟ ᱥᱟᱶᱛᱟ ᱰᱷᱚᱸᱜᱟ ᱨᱤᱱᱤᱡ ᱞᱟᱹᱣᱲᱤᱭᱟᱹ ᱢᱟᱹᱡᱷᱤ ᱵᱟᱵᱟ, ᱩᱱᱤ ᱫᱚᱞᱮ ᱱᱤᱢ ᱰᱷᱟᱹᱨᱣᱟᱹᱜ ᱟᱠᱟᱫᱮᱭᱟ᱾ ᱚᱱᱟ ᱥᱟᱶᱛᱮ ᱟᱨᱦᱚᱸ 10 ᱡᱚᱱ ᱦᱚᱸᱯᱮ ᱱᱤᱢ ᱰᱷᱟᱹᱨᱣᱟᱹᱜ ᱟᱠᱟᱫ ᱠᱚᱣᱟ᱾ ᱩᱱᱠᱩ ᱫᱚ ᱚᱱᱟ ᱥᱟᱶᱛᱮ ᱡᱟᱦᱟᱸ ᱚᱱᱟ ᱰᱟᱦᱟᱨ ᱨᱮ ᱡᱟᱦᱟᱸ ᱠᱚ ᱛᱟᱦᱮᱸ ᱠᱟᱱᱟ, ᱩᱱᱠᱩ ᱫᱚᱠᱚ ᱜᱚᱲᱚ ᱥᱚᱦᱚᱫ ᱟᱫᱮᱭᱟ᱾ ᱚᱸᱰᱮ ᱠᱷᱚᱱ ᱯᱨᱩᱯᱷ ᱞᱮ ᱧᱟᱢ ᱠᱮᱭᱟ, ᱵᱟᱝ ᱯᱨᱚᱢᱟᱬ ᱞᱮ ᱧᱟᱢ ᱠᱮᱭᱟ᱾ ᱚᱱᱟ ᱫᱩᱯᱲᱩᱵ ᱨᱮ ᱱᱚᱣᱟ ᱨᱟᱭ ᱞᱮ ᱮᱢ ᱠᱮᱜᱼᱟ ᱡᱮ ᱟᱞᱮ 10 ᱢᱟᱹᱡᱷᱤ ᱠᱚ ᱡᱟᱦᱟᱸ ᱞᱮ ᱫᱩᱯᱲᱩᱵ ᱛᱟᱦᱮᱸ ᱞᱮᱱᱟ, ᱫᱩᱲᱩᱵ ᱛᱟᱦᱮᱸ ᱞᱮᱱᱟᱞᱮ, ᱟᱫᱚ ᱡᱚᱛᱚ ᱢᱟᱹᱡᱷᱤ ᱠᱚᱞᱮ ᱠᱩᱞᱤ ᱠᱮᱫ ᱠᱚᱣᱟ, ᱮᱱᱛᱮ ᱜᱚᱢᱠᱮ ᱠᱚ, ᱢᱟᱹᱡᱷᱤ ᱵᱟᱵᱟ ᱠᱚ, ᱟᱵᱚ ᱢᱟ ᱱᱚᱣᱟ ᱯᱟᱹᱨᱤᱥ ᱯᱟᱹᱨᱤᱥ ᱟᱱᱟᱱᱤᱭᱟᱹ ᱢᱟ ᱢᱟᱱᱟ ᱜᱮᱭᱟ, ᱟᱨ ᱛᱮᱦᱮᱧ ᱪᱮᱫ ᱞᱮᱠᱟ ᱱᱩᱭ ᱥᱟᱹᱞᱠᱩᱲᱟᱹᱭ ᱢᱟᱹᱡᱷᱤ ᱟᱨ ᱢᱮᱞᱟᱱ ᱢᱟᱹᱡᱷᱤ ᱜᱟᱱ ᱦᱚᱪᱚ ᱠᱤᱱ ᱢᱮᱱᱮᱜᱼᱟ, ᱟᱨ ᱡᱟᱸᱜᱟ ᱫᱟᱜ ᱠᱮᱫᱮ ᱫᱚᱠᱤᱱ, ᱟᱫᱚ ᱪᱮᱫ ᱞᱮᱠᱟ ᱵᱚᱱ ᱠᱟᱹᱢᱤᱭᱟ ᱱᱚᱣᱟ ᱫᱚ? ᱟᱫᱚ ᱱᱚᱣᱟ ᱡᱚᱛᱚ ᱢᱟᱹᱡᱷᱤ ᱠᱚᱴᱷᱮᱱ ᱱᱚᱣᱟ ᱨᱟᱠᱟᱵ ᱮᱱᱟ, ᱵᱟᱝᱟ, ᱱᱚᱣᱟ ᱫᱚ ᱟᱵᱚ ᱫᱚ ᱥᱚᱢᱟᱡᱽ ᱵᱤᱨᱩᱫᱷ ᱠᱟᱹᱢᱤ ᱠᱟᱱᱟ, ᱱᱚᱣᱟ ᱫᱚ ᱵᱟᱝᱜᱮ ᱜᱟᱱᱚᱜᱼᱟ, ᱟᱨ ᱱᱩᱠᱤᱱ ᱫᱚ ᱵᱚᱱ ᱵᱟᱨᱚᱱ ᱠᱤᱱᱟ ᱢᱮᱱᱛᱮ᱾ ᱥᱟᱹᱞᱠᱩᱰᱟᱹᱦᱤ ᱟᱹᱛᱩ ᱨᱤᱱ ᱯᱤᱨᱩ ᱦᱟᱸᱥᱫᱟᱜ ᱜᱚᱢᱠᱮ ᱛᱤᱠᱤᱱ ᱢᱤᱥᱚᱱ ᱥᱟᱨᱱᱟ ᱠᱮᱣᱡᱷᱚᱨ ᱨᱤᱱ ᱯᱨᱮᱥᱤᱰᱮᱱᱴ ᱥᱟᱶᱛᱮ ᱞᱳᱣᱟᱨ ᱞᱚᱲᱮ ᱛᱩᱯᱩᱱ ᱜᱷᱟᱴ ᱨᱤᱱ ᱯᱨᱮᱥᱤᱰᱮᱱᱴ ᱟᱹᱠᱤᱱ ᱢᱤᱫᱴᱟᱹᱜ ᱯᱷᱳᱱ ᱨᱮ ᱫᱷᱚᱢᱚᱠ ᱠᱚ ᱮᱢᱟᱫ ᱠᱤᱱ ᱛᱟᱦᱮᱸᱫ ᱫᱚ, ᱟᱢ ᱥᱟᱹᱞᱠᱩᱰᱟᱹᱦᱤ ᱟᱹᱛᱩ ᱨᱮᱢ ᱫᱟᱫᱟᱜᱤᱨᱤᱭᱮᱜᱼᱟ, ᱟᱨ ᱟᱢ ᱡᱩᱫᱤᱢ ᱢᱮᱱᱟ ᱵᱟ ᱟᱢᱟᱜ ᱡᱩᱫᱤ ᱢᱮᱱᱟ, ᱮᱱᱠᱷᱟᱱ ᱫᱚ ᱱᱩᱠᱤᱱ ᱢᱟᱜ ᱵᱟᱯᱞᱟ ᱦᱩᱭ ᱫᱟᱲᱮᱭᱟᱜᱼᱟ, ᱵᱟ ᱱᱩᱠᱤᱱ ᱠᱤᱱ ᱫᱩᱯᱩᱞᱟᱹᱲ ᱠᱟᱱᱟ, ᱱᱚᱣᱟ ᱫᱩᱯᱩᱞᱟᱹᱲ ᱟᱢ ᱜᱮᱢ ᱵᱟᱯᱟᱜᱮᱫ ᱠᱤᱱᱟ ᱢᱮᱱᱛᱮ ᱟᱡ ᱴᱷᱮᱱ ᱢᱤᱫᱴᱟᱹᱜ ᱫᱷᱚᱢᱚᱠ ᱦᱮᱡ ᱮᱱᱟ ᱟᱨ ᱠᱚ ᱢᱮᱛᱟᱫᱮᱭᱟ ᱫᱚ ᱥᱟᱹᱞᱠᱷᱩ ᱦᱟᱲᱟᱢ ᱞᱮᱠᱟ ᱟᱢᱟᱜ ᱫᱚᱥᱟ ᱦᱩᱭᱩᱜᱼᱟ ᱢᱮᱱᱛᱮ᱾ ᱱᱚᱰᱮ ᱵᱟᱰᱟᱭ ᱠᱟᱜ ᱫᱚ ᱥᱟᱹᱞᱠᱷᱩ ᱦᱟᱲᱟᱢ ᱫᱚ ᱢᱟᱣᱵᱟᱫᱤ ᱠᱚᱠᱚ ᱜᱚᱡ ᱞᱮᱫᱮᱭᱟ᱾ ᱛᱚ ᱚᱱᱟᱛᱮ ᱱᱩᱭ ᱯᱤᱨᱩ ᱦᱟᱸᱥᱫᱟᱜ ᱜᱚᱢᱠᱮ ᱦᱚᱸ ᱫᱷᱚᱢᱚᱠ ᱠᱚ ᱮᱢᱟᱫᱮᱭᱟ ᱫᱚ ᱥᱟᱹᱞᱠᱷᱩ ᱦᱟᱲᱟᱢ ᱞᱮᱠᱟ ᱟᱢᱟᱜ ᱫᱚᱥᱟ ᱦᱩᱭᱩᱜᱼᱟ ᱢᱮᱱᱛᱮ᱾ ᱢᱮᱱ ᱠᱮᱜᱼᱟᱭ, "ᱥᱟᱹᱞᱠᱷᱩ ᱰᱟᱹᱦᱤ ᱨᱮ ᱟᱢ ᱫᱚᱢ ᱫᱟᱫᱟᱜᱤᱨᱤᱭᱮᱜᱼᱟ," ᱢᱮᱛᱟᱜ ᱫᱤᱧᱟ᱾ ᱫᱟᱫᱟᱜᱤᱨᱤᱭᱮᱜᱼᱟᱢ ᱥᱟᱹᱞᱠᱷᱩ ᱦᱟᱲᱟᱢ ᱞᱮᱠᱟ᱾ ᱡᱮᱦᱮᱛᱩ ᱱᱚᱣᱟ ᱵᱟᱢ ᱜᱨᱚᱦᱚᱬᱟ, ᱵᱟᱢ ᱠᱚᱨᱟᱣ ᱫᱟᱲᱮᱭᱟᱜ ᱠᱟᱱᱟ, ᱟᱢ ᱫᱚ ᱥᱟᱹᱞᱠᱷᱩ ᱦᱟᱲᱟᱢ ᱞᱮᱠᱟ ᱫᱚᱥᱟ ᱦᱩᱭᱟᱢᱟ᱾ ᱛᱚ ᱚᱱᱟ ᱫᱷᱚᱢᱚᱠ ᱤᱫᱤ ᱠᱟᱛᱮᱫ ᱯᱤᱨᱩ ᱦᱟᱸᱥᱫᱟᱜ ᱜᱚᱢᱠᱮ ᱛᱤᱠᱤᱱ ᱢᱤᱫᱴᱟᱹᱝ FIR ᱦᱚᱸ ᱛᱷᱟᱱᱟ ᱨᱮᱠᱤᱱ ᱮᱢ ᱟᱠᱟᱫ ᱫᱚ, ᱤᱧ ᱫᱷᱚᱢᱚᱠ ᱠᱚ ᱮᱢᱟ ᱟᱠᱟᱫᱤᱧᱟ ᱢᱮᱱᱛᱮ᱾ ᱚᱱᱟ ᱥᱟᱶᱛᱮ ᱢᱟᱹᱡᱷᱤ ᱵᱟ ᱯᱟᱨᱜᱟᱱᱟ ᱵᱟᱵᱟ ᱠᱚᱦᱚᱸ ᱢᱤᱫᱴᱟᱹᱝ ᱞᱤᱠᱷᱤᱛ FIR ᱠᱚ ᱮᱢ ᱟᱠᱟᱫ ᱫᱚ, ᱟᱞᱮ ᱪᱮᱛᱟᱱ ᱨᱮ ᱢᱤᱫᱴᱟᱹᱝ ᱫᱷᱚᱢᱚᱠ ᱦᱤᱡᱩᱜ ᱠᱟᱱᱟ ᱫᱚ ᱟᱞᱮ ᱠᱚ ᱜᱚᱡ ᱞᱮᱭᱟ ᱢᱮᱱᱛᱮ ᱵᱟ ᱥᱟᱹᱞᱠᱷᱩ ᱦᱟᱲᱟᱢᱟᱜ ᱫᱚᱥᱟ ᱞᱮᱠᱟ ᱟᱯᱮᱭᱟᱜ ᱦᱩᱭᱩᱜᱼᱟ ᱢᱮᱱᱛᱮ ᱠᱚ ᱢᱮᱛᱟᱞᱮ ᱠᱟᱱᱟ ᱢᱮᱱᱛᱮ ᱟᱠᱚ ᱦᱚᱸ ᱢᱤᱫᱴᱟᱹᱝ FIR ᱛᱷᱟᱱᱟ ᱨᱮ ᱞᱤᱠᱷᱤᱛ FIR ᱠᱚ ᱮᱢ ᱟᱠᱟᱫᱼᱟ᱾ ᱟᱹᱞᱤᱧ ᱡᱟᱦᱟᱸ ᱛᱤᱨᱮ ᱥᱟᱹᱞᱠᱷᱩ ᱰᱟᱹᱦᱤ ᱟᱹᱛᱩ ᱞᱤᱧ ᱥᱮᱴᱮᱨᱮᱱᱟ ᱱᱚᱣᱟ ᱜᱷᱚᱴᱚᱱᱟ ᱛᱚᱱᱟᱜᱷᱚᱱᱟ ᱞᱟᱹᱜᱤᱫ, ᱢᱮᱱᱠᱷᱟᱱ ᱥᱟᱹᱞᱠᱷᱩ ᱰᱟᱹᱦᱤ ᱟᱹᱛᱩ ᱨᱮᱱ ᱢᱟᱹᱡᱷᱤ ᱵᱟᱵᱟ ᱡᱟᱦᱟᱸᱭ ᱠᱚ ᱱᱤᱢ ᱰᱷᱟᱹᱨᱣᱟᱹ ᱟᱠᱟᱫᱮᱭᱟ, ᱟᱭᱟᱜ ᱯᱨᱚᱛᱤᱠᱨᱤᱭᱟ ᱤᱫᱤ ᱞᱟᱹᱜᱤᱫ ᱞᱤᱧ ᱪᱮᱥᱴᱟ ᱠᱮᱜᱼᱟ, ᱢᱮᱱᱠᱷᱟᱱ ᱟᱡ ᱚᱲᱟᱜ ᱨᱮ ᱵᱟᱝ ᱮ ᱛᱟᱦᱮᱸ ᱠᱟᱱᱟ, ᱪᱮ ᱵᱟᱝ ᱫᱚᱭ ᱩᱠᱩᱭᱮᱱᱟ, ᱱᱚᱣᱟ ᱵᱟᱭ ᱵᱟᱰᱟᱭ ᱞᱮᱱᱟ᱾ ᱚᱱᱟ ᱥᱟᱶᱛᱮ ᱥᱩᱱᱟᱹᱨᱟᱢ ᱴᱩᱰᱩ ᱚᱲᱟᱜ ᱦᱚᱸᱞᱤᱧ ᱥᱮᱴᱮᱨ ᱞᱮᱱᱟ, ᱡᱟᱦᱟᱸᱭ ᱪᱮ ᱟᱡ ᱨᱮᱱ ᱢᱤᱥᱨᱟ ᱡᱚᱭᱚᱱᱛᱤ ᱴᱩᱰᱩ ᱡᱟᱸᱜᱟ ᱫᱟᱜ ᱵᱟᱝ ᱮ ᱟᱹᱨᱩᱵᱮᱫ ᱠᱤᱱ ᱛᱟᱦᱮᱸᱫ, ᱟᱡ ᱠᱚ ᱡᱚᱵᱚᱨ ᱞᱮᱫᱮᱭᱟ ᱟᱨ ᱡᱚᱵᱚᱨ ᱠᱟᱛᱮᱫ ᱟᱡ ᱡᱟᱸᱜᱟ ᱫᱟᱜ ᱮ ᱟᱹᱨᱩᱵ ᱞᱮᱫ ᱠᱤᱱᱟ᱾ ᱢᱟᱹᱡᱷᱤ ᱢᱚᱬᱮ ᱦᱚᱲ ᱠᱚ ᱵᱚᱲᱦᱮ ᱠᱮᱫ ᱞᱤᱧᱟ, ᱵᱟᱫᱽᱫᱷᱚ ᱛᱮᱞᱤᱧ ᱟᱹᱨᱩᱵ ᱟᱠᱟᱫᱮᱭᱟ᱾ ᱟᱹᱞᱤᱧ ᱫᱚ ᱛᱟᱦᱮᱸᱫ ᱞᱤᱧ ᱢᱟᱱᱟᱭᱮᱫ ᱠᱚᱜᱮᱭᱟ, ᱵᱟᱹᱞᱤᱧ ᱟᱹᱨᱩᱵ ᱜᱮᱭᱟ᱾ ᱴᱩᱰᱩ ᱴᱩᱰᱩ ᱫᱚ ᱵᱟᱭ ᱪᱚᱲᱟᱣ ᱵᱚᱱᱟ, ᱟᱵᱚ ᱫᱚ ᱪᱤᱠᱟᱹᱛᱮ ᱥᱟᱨᱱᱟ ᱫᱷᱚᱨᱚᱢ ᱦᱚᱲ ᱠᱟᱱᱟ ᱵᱚ, ᱥᱟᱨᱱᱟ ᱠᱟᱱᱟ ᱵᱚ, ᱴᱩᱰᱩ ᱴᱩᱰᱩ ᱫᱚ ᱵᱟᱹᱧ ᱟᱹᱨᱩᱵ ᱠᱤᱱᱟ ᱢᱮᱱᱛᱮ᱾ ᱚᱠᱚᱭ ᱢᱟᱹᱡᱷᱤ? ᱢᱟᱹᱡᱷᱤ ᱥᱟᱶᱛᱮ ᱟᱨᱦᱚᱸ? ᱢᱟᱹᱡᱷᱤ ᱥᱟᱶᱛᱮ ᱟᱨᱦᱚᱸ ᱢᱚᱬᱮ ᱦᱚᱲ ᱠᱚ ᱛᱟᱦᱮᱸ ᱠᱟᱱᱟ, ᱩᱱᱠᱩ ᱠᱚ ᱡᱚᱛᱚ ᱦᱚᱲ᱾ ᱩᱱᱠᱩ ᱠᱚ ᱡᱚᱛᱚ ᱠᱚ ᱯᱷᱳᱨᱥ ᱠᱮᱫ ᱵᱤᱱᱟ? ᱟᱹᱰᱤ᱾ ᱡᱟᱸᱜᱟ ᱟᱹᱨᱩᱵ? ᱡᱟᱸᱜᱟ ᱟᱹᱨᱩᱵ ᱵᱟᱠᱷᱨᱟ᱾ ᱟᱨᱦᱚᱸ ᱱᱚᱝᱠᱟ ᱟᱸᱡᱚᱢᱚᱜ ᱠᱟᱱᱟ ᱛᱚ, ᱟᱹᱵᱤᱱ ᱟᱠᱚ ᱵᱤᱱ ᱢᱮᱛᱟ ᱠᱚ ᱠᱟᱱ ᱛᱟᱦᱮᱸᱫ ᱫᱚ ᱢᱤᱫᱴᱮᱱ ᱮᱜᱽᱨᱤᱢᱮᱱᱴ ᱯᱮ ᱮᱢᱟᱞᱤᱧ ᱯᱮ ᱢᱮᱱᱛᱮ᱾ ᱦᱚᱸ, ᱚᱱᱟ ᱛᱟᱦᱮᱸᱫ ᱞᱤᱧ ᱢᱮᱛᱟᱫ ᱠᱚᱣᱟ, ᱤᱧ ᱫᱚ ᱡᱟᱸᱜᱟ ᱫᱚ ᱵᱟᱹᱧ ᱟᱹᱨᱩᱵᱟ, ᱡᱩᱫᱤ ᱢᱤᱥᱚᱱ ᱥᱟᱨᱱᱟ ᱦᱤᱡᱩᱜᱼᱟᱭ, ᱮᱱᱠᱷᱟᱱ ᱩᱱᱠᱩ ᱟᱞᱮ ᱠᱚ ᱵᱟᱨᱚᱱ ᱞᱮᱭᱟ, ᱱᱤᱢ ᱰᱷᱟᱹᱨᱣᱟᱹᱜ ᱟᱞᱮᱭᱟ ᱠᱚ, ᱵᱟᱹᱧ ᱟᱹᱨᱩᱵᱟ᱾ ᱟᱫᱚ ᱠᱚ ᱢᱮᱱ ᱠᱮᱜᱼᱟ, ᱟᱞᱮ ᱡᱚᱛᱚᱣᱟᱜ ᱠᱟᱛᱷᱟ ᱞᱮ ᱵᱩᱡᱷᱟᱹᱣᱟ᱾ ᱮᱱ ᱨᱮᱦᱚᱸᱧ ᱢᱮᱛᱟᱫ ᱠᱚᱣᱟ ᱛᱟᱦᱮᱸᱫ ᱡᱮ ᱮᱜᱽᱨᱤᱢᱮᱱᱴ ᱯᱮᱯᱟᱨ ᱢᱤᱫᱴᱤᱡ ᱵᱚ ᱚᱞᱟ ᱟᱨ ᱡᱚᱛᱚ ᱦᱚᱲ ᱢᱟᱹᱡᱷᱤ ᱠᱚ ᱢᱚᱬᱮ ᱦᱚᱲ ᱠᱚ ᱥᱟᱭᱤᱱ ᱯᱮ ᱟᱨᱤᱧ ᱟᱹᱨᱩᱵ ᱠᱤᱱᱟ᱾ ᱛᱟᱨᱯᱚᱨᱮ ᱢᱟᱹᱡᱷᱤ ᱢᱮᱱ ᱠᱮᱜᱼᱟ ᱡᱮ ᱤᱧ ᱴᱷᱮᱱ ᱜᱮ ᱢᱤᱥᱚᱱ ᱥᱟᱨᱱᱟ ᱟᱹᱣᱨᱤ ᱦᱤᱡᱩᱜ ᱟᱨ ᱟᱢ ᱪᱮᱫ ᱚᱱᱟ ᱢᱤᱥᱚᱱ ᱥᱟᱨᱱᱟ ᱢᱮᱱᱟᱜ ᱠᱚᱣᱟ ᱢᱮᱱᱛᱮ ᱪᱮᱫ ᱞᱮᱠᱟᱨᱮᱢ ᱵᱷᱟᱹᱵᱤ ᱠᱮᱭᱟ? ᱟᱨ ᱟᱠᱚ ᱚᱲᱟᱜ ᱨᱮ ᱯᱷᱮᱢᱮᱞᱤ ᱡᱩᱫᱤ ᱟᱵᱚ ᱵᱚ ᱧᱮᱞ ᱠᱚᱣᱟ, ᱮᱱᱠᱷᱟᱱ ᱥᱩᱱᱟᱹᱨᱟᱢ ᱴᱩᱰᱩ ᱨᱤᱱ ᱵᱟᱨᱭᱟ ᱢᱤᱥᱨᱟ ᱟᱨ ᱢᱤᱫᱴᱟᱹᱝ ᱵᱚᱠᱚᱛ ᱠᱚᱲᱟ ᱢᱮᱱᱟᱜ ᱠᱚᱣᱟ᱾ ᱟᱠᱚ ᱠᱚ ᱢᱮᱱ ᱦᱚᱪᱚᱭᱮᱫᱼᱟ ᱫᱚ ᱟᱞᱮᱭᱟᱜ ᱚᱲᱟᱜ ᱪᱚᱲᱟᱣᱜ ᱠᱟᱱ ᱛᱟᱦᱮᱸᱫ ᱟᱞᱮᱭᱟᱜ ᱫᱟᱫᱟ ᱤᱫᱤ ᱠᱟᱛᱮᱫ, ᱢᱮᱱᱠᱷᱟᱱ ᱟᱡ ᱱᱚᱣᱟ ᱥᱚᱢᱟᱡᱽ ᱨᱮ ᱯᱟᱹᱨᱤᱥ ᱯᱟᱹᱨᱤᱥ ᱵᱟᱯᱞᱟ ᱠᱟᱛᱮᱫ ᱵᱮᱵᱷᱩᱞᱮ ᱠᱟᱹᱢᱤ ᱟᱠᱟᱫ ᱠᱷᱟᱹᱛᱤᱨ ᱟᱡ ᱫᱚᱠᱚ ᱵᱟᱨᱚᱱ ᱠᱮᱫᱮᱭᱟ ᱟᱨ ᱱᱤᱢ ᱰᱷᱟᱹᱨᱣᱟᱹ ᱠᱮᱫᱮᱭᱟ ᱠᱚ ᱟᱨ ᱟᱞᱮ ᱴᱷᱮᱱ ᱠᱷᱚᱱ ᱟᱡ ᱫᱚᱭ ᱟᱞᱟᱜᱽ ᱟᱠᱟᱱᱟ ᱢᱮᱱᱛᱮ ᱠᱚ ᱢᱮᱱ ᱠᱮᱜᱼᱟ᱾ ᱟᱨᱦᱚᱸ ᱠᱚ ᱢᱮᱱ ᱟᱠᱟᱫ ᱫᱚ, ᱟᱡ ᱮ ᱪᱚᱲᱟᱣᱮᱫ ᱛᱟᱦᱮᱱ ᱟᱞᱮᱭᱟᱜ ᱚᱲᱟᱜ, ᱱᱤᱛᱚᱜ ᱟᱡ ᱮ ᱟᱞᱟᱜᱮᱱ ᱯᱚᱨᱮ ᱟᱞᱮᱭᱟᱜ ᱚᱵᱚᱥᱛᱟ ᱫᱚ ᱟᱹᱰᱤ ᱠᱷᱟᱨᱟᱯ ᱦᱩᱭᱩᱜ ᱞᱟᱹᱜᱤᱫ ᱢᱮᱱᱛᱮ, ᱵᱟ ᱟᱞᱮᱭᱟᱜ ᱚᱞᱚᱜ ᱯᱟᱲᱦᱟᱣ ᱦᱚᱸ ᱵᱚᱱᱫ ᱦᱩᱭᱩᱜᱼᱟ ᱢᱮᱱᱛᱮ ᱟᱠᱚ ᱠᱚ ᱢᱮᱱ ᱦᱚᱪᱚ ᱟᱠᱟᱫᱼᱟ᱾ ᱩᱱᱠᱩ ᱴᱚᱞᱟ ᱠᱚᱨᱮᱱ ᱦᱟᱲᱟᱢ ᱦᱚᱲ ᱠᱚ ᱢᱮᱱ ᱠᱮᱜᱼᱟ, ᱠᱤᱪᱷᱤ ᱜᱟᱱᱚᱜ ᱜᱮᱭᱟ᱾ ᱟᱫᱚ ᱤᱧ ᱫᱟᱹᱭ ᱦᱚᱲᱮ ᱢᱮᱱ ᱠᱮᱜᱼᱟ, ᱡᱩᱫᱤ ᱜᱟᱱᱚᱜᱼᱟ, ᱥᱟᱨᱱᱟ ᱵᱟᱞᱟ ᱛᱟᱭᱱᱚᱢ ᱛᱮᱜᱮ ᱠᱚ ᱥᱟᱵ ᱞᱮᱭᱟ ᱯᱟᱪᱷᱮ᱾ ᱛᱟᱭᱚᱢ ᱠᱚ ᱢᱮᱱ ᱠᱮᱜᱼᱟ, ᱵᱟᱝ ᱜᱮ᱾ ᱮᱱᱠᱷᱟᱱ ᱤᱧ ᱫᱟᱹᱭ ᱢᱮᱛᱟᱫ ᱠᱚᱣᱟ, ᱡᱩᱫᱤ ᱚᱱᱠᱟ ᱯᱮ ᱢᱮᱱᱮᱫ ᱠᱷᱟᱱ ᱫᱚ, ᱢᱟᱱᱮ, ᱮᱜᱽᱨᱤᱢᱮᱱᱴ ᱚᱞ ᱠᱟᱛᱮᱫ ᱞᱤᱧ ᱟᱹᱨᱩᱵ ᱮᱭᱟ᱾ ᱮᱱᱠᱷᱟᱱ ᱠᱚ ᱢᱮᱱ ᱠᱮᱜᱼᱟ, ᱦᱳᱭ, ᱵᱚᱱᱰ ᱚᱞ ᱠᱟᱛᱮᱫ᱾ ᱟᱫᱚ ᱤᱧ ᱫᱟᱹᱭ ᱦᱚᱲᱮ ᱢᱮᱱ ᱠᱮᱜᱼᱟ ᱚᱱᱠᱟ᱾ ᱟᱫᱚ ᱠᱚ ᱢᱮᱱ ᱠᱮᱜᱼᱟ, ᱚᱱᱠᱟ ᱫᱚ ᱚᱠᱟ ᱞᱮᱠᱟ? ᱡᱩᱫᱤ ᱦᱟᱸᱜ ᱠᱚ ᱥᱟᱵ ᱵᱚᱱ ᱠᱷᱟᱱ ᱦᱟᱸᱜ ᱟᱞᱮ ᱜᱮᱥᱮ ᱱᱟᱦᱟᱜ ᱠᱚ ᱥᱟᱵ ᱞᱮᱭᱟ᱾ ᱟᱫᱚ ᱛᱟᱨᱯᱚᱨᱮ ᱚᱱᱠᱟ ᱞᱮᱠᱟ ᱠᱟᱛᱮᱫ ᱛᱟᱭᱚᱢ ᱞᱮ ᱟᱹᱨᱩᱵ ᱠᱮᱫ ᱠᱤᱱᱟ᱾ ᱡᱚᱵᱚᱨ ᱠᱮᱫ ᱯᱮᱭᱟ ᱠᱚ? ᱦᱳᱭ, ᱡᱚᱵᱚᱨ ᱠᱮᱫ ᱞᱮᱭᱟ ᱠᱚ᱾ ᱟᱪᱪᱷᱟ, ᱮᱱᱠᱷᱟᱱ ᱱᱤᱛᱚᱜ ᱟᱹᱵᱤᱱ ᱫᱟᱫᱟ ᱛᱟᱹᱵᱤᱱ ᱫᱚ ᱚᱠᱟᱨᱮ ᱢᱮᱱᱟᱭᱟ? ᱱᱤᱛᱚᱜ? ᱦᱳᱭ᱾ ᱵᱟᱹᱵᱤᱱ ᱵᱟᱲᱟᱭᱟ? ᱱᱤᱛᱚᱜ ᱵᱟᱹᱞᱤᱧ ᱵᱟᱲᱟᱭᱟ᱾ ᱮᱱᱠᱷᱟᱱ ᱱᱤᱛᱚᱜ ᱫᱟᱫᱟ ᱛᱟᱹᱵᱤᱱ ᱫᱚ ᱟᱯᱮ ᱠᱷᱚᱱ ᱫᱚ ᱟᱞᱟᱜᱽ ᱮᱱᱟᱭ? ᱦᱳᱭ, ᱟᱞᱟᱜᱽ ᱟᱠᱟᱱᱟᱭ ᱱᱤᱛᱚᱜ ᱫᱚ᱾ ᱟᱞᱟᱜᱽ ᱮᱱᱟᱭ᱾ ᱟᱨ ᱟᱡ ᱦᱚᱸᱠᱚ ᱱᱤᱢ ᱰᱷᱟᱹᱨᱣᱟᱹ ᱟᱠᱟᱫᱮᱭᱟ? ᱦᱳᱭ, ᱟᱡ ᱦᱚᱸᱠᱚ ᱱᱤᱢ ᱰᱷᱟᱹᱨᱣᱟᱹ ᱟᱠᱟᱫᱮᱭᱟ᱾ ᱮᱱᱠᱷᱟᱱ ᱱᱤᱛᱚᱜ ᱫᱚ ᱟᱯᱮ ᱫᱚ ᱚᱲᱟᱜ ᱨᱮ ᱚᱠᱚᱭ ᱚᱠᱚᱭ ᱢᱮᱱᱟᱜ ᱯᱮᱭᱟ? ᱤᱧ ᱢᱤᱱᱟᱹᱧᱟ ᱟᱨ ᱤᱧ ᱫᱟᱹᱭ ᱛᱤᱠᱤᱱ ᱵᱟᱨ ᱦᱚᱲ ᱢᱮᱱᱟᱜ ᱠᱤᱱᱟ, ᱢᱟᱨᱟᱝ ᱠᱤᱱ, ᱤᱧ ᱠᱷᱚᱱ ᱢᱟᱨᱟᱝ ᱠᱤᱱ᱾ ᱤᱱᱟᱹ ᱜᱮᱭᱟ ᱯᱮ ᱚᱲᱟᱜ ᱨᱮ? ᱦᱳᱭ, ᱯᱮ ᱦᱚᱲ ᱜᱮ ᱱᱤᱛᱚᱜ ᱫᱚ ᱢᱮᱱᱟᱜ ᱞᱮᱭᱟ᱾ ᱮᱱᱠᱷᱟᱱ ᱟᱯᱮ ᱫᱚ ᱪᱮᱫ ᱞᱮᱠᱟ ᱯᱮ ᱪᱚᱲᱟᱜ ᱠᱟᱱ ᱛᱟᱦᱮᱸᱫ? ᱢᱟᱱᱮ ᱚᱞᱚᱜ ᱯᱟᱲᱦᱟᱣ ᱠᱚᱫᱚ ᱯᱮ ᱚᱞᱚᱜ ᱯᱟᱲᱦᱟᱣ ᱠᱟᱱ ᱛᱟᱦᱮᱸᱫ? ᱦᱳᱭ, ᱢᱟᱲᱟᱝ ᱛᱟᱦᱮᱸᱫ ᱤᱧ ᱫᱟᱫᱟ ᱜᱮ ᱛᱟᱦᱮᱸᱫ ᱮ ᱪᱚᱲᱟᱣᱮᱫ ᱞᱮᱭᱟ, ᱡᱚᱛᱚ ᱦᱚᱲ ᱜᱮ ᱚᱞ ᱦᱚᱪᱚᱭᱮᱫ ᱞᱮᱭᱟ ᱛᱟᱦᱮᱸᱫ᱾ ᱦᱳᱭ᱾ ᱟᱨ ᱱᱤᱛᱚᱜ ᱫᱚ ᱮᱱᱠᱷᱟᱱ ᱫᱚ? ᱱᱤᱛᱚᱜ ᱫᱚ ᱦᱟᱸᱜ ᱟᱨ ᱚᱠᱟᱨᱮ, ᱱᱤᱛᱚᱜ ᱫᱚ ᱦᱟᱸᱜ ᱵᱟᱞᱮ ᱚᱞ ᱫᱟᱲᱮᱭᱟᱜᱼᱟ᱾ ᱤᱧ ᱫᱟᱹᱭ ᱛᱤᱠᱤᱱ ᱜᱮ ᱦᱟᱸᱜ ᱮᱱᱛᱮᱱ ᱠᱤᱱ ᱡᱟᱦᱟᱸ ᱜᱮ ᱯᱩᱭᱥᱟᱹ, ᱴᱟᱠᱟ ᱯᱩᱭᱥᱟᱹ ᱚᱠᱟᱨᱮ ᱧᱟᱢ ᱠᱟᱛᱮ ᱚᱞ ᱠᱷᱟᱱ ᱦᱟᱸᱜ ᱞᱮ ᱚᱞᱚᱜᱼᱟ, ᱟᱨ ᱵᱟᱠᱷᱟᱡ ᱫᱚ ᱚᱱᱠᱟ ᱜᱮ ᱦᱟᱸᱜ ᱱᱤᱛᱚᱜ ᱫᱚᱞᱮ ᱛᱟᱦᱮᱱᱟ᱾ ᱱᱚᱣᱟ ᱜᱷᱚᱴᱚᱱᱟ ᱠᱷᱚᱱ ᱵᱟᱲᱟᱭᱚᱜ ᱠᱟᱱᱟ ᱫᱚ, ᱱᱤᱛᱚᱜᱤᱡ ᱵᱟ ᱱᱤᱛᱚᱜ ᱥᱚᱢᱟᱡᱽ ᱨᱤᱱ ᱠᱚᱲᱟ ᱠᱩᱲᱤ ᱴᱷᱮᱱ ᱟᱵᱚᱣᱟᱜ ᱥᱚᱢᱟᱡᱽ ᱱᱤᱛᱤ ᱵᱟ ᱟᱵᱚᱣᱟᱜ ᱥᱚᱢᱟᱡᱽ ᱟᱹᱨᱤᱪᱟᱹᱞᱤ ᱠᱟᱛᱷᱟ ᱟᱠᱚᱣᱟᱜ ᱵᱤᱪᱟᱨ ᱨᱮ ᱠᱷᱚᱱ ᱵᱟᱦᱟᱨ ᱨᱮ ᱢᱮᱱᱟᱜᱼᱟ ᱢᱮᱱᱛᱮ ᱵᱟᱲᱟᱭᱚᱜ ᱠᱟᱱᱟ᱾ ᱛᱚ ᱱᱚᱣᱟ ᱟᱠᱚᱣᱟᱜ ᱵᱤᱪᱟᱨ ᱠᱷᱚᱱ ᱵᱟᱦᱨᱮ ᱟᱠᱟᱱᱟ ᱡᱟᱦᱟᱸ, ᱱᱚᱣᱟ ᱞᱟᱹᱜᱤᱫ ᱚᱠᱚᱭ ᱫᱟᱭᱤ? ᱠᱚᱢᱮᱱᱴ ᱢᱟᱫᱽᱫᱷᱚᱢ ᱛᱮ ᱡᱟᱹᱨᱩᱲ ᱞᱟᱹᱭ ᱯᱮ᱾ ᱟᱨ ᱥᱟᱶᱛᱮ ᱟᱹᱞᱤᱧᱟᱜ ᱪᱮᱱᱮᱞ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱮᱱᱠᱷᱟᱱ ᱥᱟᱵᱥᱠᱨᱟᱭᱤᱵ ᱠᱟᱜ ᱵᱤᱱ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾